ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱟᱡᱚᱫᱤᱭᱟᱹ ᱵᱩᱨᱩ ᱨᱮ ᱯᱨᱚᱠᱨᱤᱛᱤ ᱵᱟᱧᱪᱟᱣ ᱟᱹᱫᱤᱵᱟᱹᱥᱤ ᱵᱟᱧᱪᱟᱣ ᱢᱚᱧᱪᱚ ᱯᱟᱦᱴᱟ ᱠᱷᱚᱱ ᱡᱚᱝᱜᱚᱞ ᱥᱮᱵᱟ ᱯᱚᱫᱚᱡᱟᱛᱨᱟ ᱠᱚ ᱮᱦᱚᱵ ᱠᱮᱫᱟ᱾ ᱡᱚᱞ ᱡᱚᱝᱜᱚᱞ ᱡᱚᱢᱤ ᱯᱨᱟᱱ ᱯᱨᱚᱠᱨᱤᱛᱤ ᱥᱚᱵᱩᱡ ᱥᱚᱝᱥᱠᱨᱤᱛᱤ ᱞᱟᱹᱜᱤᱫ ᱟᱛᱳ ᱟᱛᱳ ᱜᱨᱟᱢ ᱥᱚᱵᱷᱟ ᱵᱮᱱᱟᱣ ᱡᱚᱥᱛᱮ ᱱᱚᱣᱟ ᱡᱚᱝᱜᱚᱞ ᱥᱮᱵᱟ ᱯᱚᱫᱚᱡᱟᱛᱨᱟ ᱫᱚ᱾ জঙ্গল সেবা পদযাত্রা। আমরা মূলত এই জঙ্গল সেবা পদযাত্রাতে মূল আমাদের উদ্দেশ্য থাকবে, প্রতিটি গ্রামে আমরা যাব, সেখানে জঙ্গল আমরা সেবা করব, কীরকমভাবে সেবা করব, জঙ্গলকে আমরা বাঁচিয়ে রাখবো কীভাবে। এবং এ কথা বলার অপেক্ষা রাখে না যে ইদানিং অযোধ্যা পাহাড়ে বিভিন্ন কর্পোরেটের থাবা বিভিন্নভাবে এখানে কিন্তু এসে উপস্থিত। ᱞᱟᱞᱜᱚᱲ ᱜᱚᱵᱷᱢᱮᱱᱴ ᱠᱚᱞᱮᱡᱽ, ᱡᱟᱦᱟᱸ ᱨᱮ ᱥᱟᱱᱛᱟᱲᱤ ᱢᱤᱰᱤᱭᱟᱢ ᱛᱮ ᱚᱞᱚᱜ ᱯᱚᱲᱦᱚᱱ ᱪᱟᱞᱟᱜ ᱠᱟᱱᱟ, ᱢᱟᱪᱮᱫ ᱟᱱᱟᱴ ᱫᱚ ᱵᱟᱝ ᱥᱚᱞᱦᱮ ᱟᱠᱟᱱᱟ᱾ ᱱᱚᱣᱟ ᱞᱟᱹᱜᱤᱫ ᱮᱥᱮᱠᱟ ᱯᱚᱪᱷᱤᱢ ᱵᱟᱝᱞᱟ ᱪᱟᱸᱜᱟ ᱫᱚ ᱧᱟᱯᱟᱢ ᱮᱱᱟᱭ ᱠᱚᱞᱮᱡᱽ ᱨᱮᱱ ᱴᱤᱪᱟᱨ ᱤᱱᱪᱟᱨᱡᱽ ᱥᱟᱶ᱾ ᱵᱚᱱ ᱠᱩᱞᱤᱭᱮᱭᱟ᱾ ᱠᱚᱞᱮᱡᱽ ᱨᱮ ᱱᱚᱜᱼᱚᱭ ᱡᱟᱦᱟᱸ ᱫᱚ ᱚᱯᱷᱤᱥᱟᱨ ᱤᱱᱪᱟᱨᱡᱽ ᱥᱟᱶ ᱧᱟᱯᱟᱢ ᱠᱟᱛᱮ ᱥᱟᱱᱛᱟᱲ ᱜᱤᱫᱽᱨᱟᱹ ᱠᱚ ᱟᱱᱟᱴ ᱮᱴᱠᱮᱴᱚᱬᱮ ᱠᱚ ᱪᱮᱫ ᱠᱚ ᱢᱮᱱᱟᱜ ᱟᱠᱟᱫᱟ, ᱚᱱᱟ ᱤᱫᱤ ᱠᱟᱛᱮ ᱜᱮ ᱢᱟᱲᱛᱮ ᱥᱚᱪᱮᱛ ᱰᱚᱠᱴᱚᱨ ᱥᱩᱵᱳᱫᱷ ᱦᱟᱸᱥᱫᱟ ᱜᱚᱢᱠᱮ ᱢᱤᱫ ᱵᱟᱨ ᱠᱟᱛᱷᱟᱭ ᱞᱟᱹᱭ ᱟᱵᱚᱱᱟ᱾ ᱜᱚᱢᱠᱮ, ᱪᱮᱫ ᱠᱚᱯᱮ ᱨᱚᱯᱚᱲᱮᱱ ᱛᱟᱵᱚᱱᱟ? ᱛᱮᱦᱮᱧ ᱫᱚ ᱨᱚᱯᱚᱲ ᱦᱩᱭᱱᱟ, ᱱᱚᱣᱟ ᱞᱟᱞᱜᱚᱲ ᱠᱚᱞᱮᱡᱽ ᱱᱟᱣᱟ ᱜᱮ ᱦᱩᱭ ᱟᱠᱟᱱ ᱛᱟᱵᱚᱱᱟ᱾ ᱟᱨ 2018 ᱥᱮᱥᱚᱱ ᱨᱮ ᱡᱟᱦᱟᱸᱭ HS ᱯᱟᱥ ᱠᱟᱛᱮ ᱥᱟᱱᱛᱟᱲᱤ ᱢᱤᱰᱤᱭᱟᱢ ᱨᱮᱠᱚ ᱵᱚᱞᱚᱭᱮᱱ ᱛᱟᱵᱚᱱᱟ, ᱟᱫᱚ ᱱᱩᱠᱩ ᱜᱤᱫᱽᱨᱟᱹ ᱥᱟᱱᱛᱟᱲᱤ ᱢᱤᱰᱤᱭᱟᱢ ᱨᱮᱠᱚ ᱵᱚᱞᱚᱭᱮᱱᱟ, ᱟᱹᱰᱤ ᱨᱟᱹᱥᱠᱟᱹ ᱜᱮᱵᱚᱱ ᱵᱩᱡᱷᱟᱹᱣ ᱞᱮᱫᱟ ᱡᱮ ᱥᱚᱨᱠᱟᱨᱤ ᱠᱚᱞᱮᱡᱽ ᱨᱮ, ᱜᱚᱵᱷᱢᱮᱱᱴ ᱠᱚᱞᱮᱡᱽ ᱨᱮ᱾ ᱟᱫᱚ ᱢᱮᱱᱠᱷᱟᱱ ᱡᱚᱛᱚ ᱫᱤᱱ ᱯᱟᱨᱚᱢᱚᱜ ᱠᱟᱱᱟ, ᱱᱚᱣᱟ ᱧᱮᱞᱚᱜ ᱠᱟᱱᱟ ᱡᱮ ᱚᱱᱟ ᱥᱟᱱᱛᱟᱲᱤ ᱢᱤᱰᱤᱭᱟᱢ ᱨᱮ ᱴᱤᱪᱟᱨ ᱱᱤᱛ ᱦᱚᱸ ᱵᱟᱝ ᱠᱚ ᱮᱢ ᱟᱠᱟᱫ ᱠᱚᱣᱟ᱾ ᱠᱟᱨᱚᱱ ᱱᱚᱣᱟ ᱫᱚ ᱜᱮᱥᱴ ᱴᱤᱪᱟᱨ ᱦᱚᱸ ᱵᱟᱝ ᱠᱚ ᱮᱢ ᱫᱟᱲᱮᱭᱟᱠᱚ ᱠᱟᱱᱟ, ᱯᱮᱨᱟ ᱴᱤᱪᱟᱨ ᱦᱚᱸ ᱵᱟᱝ ᱠᱚ ᱮᱢ ᱫᱟᱲᱮᱭᱟᱠᱚ ᱠᱟᱱᱟ, ᱠᱚᱱᱴᱨᱟᱠᱪᱩᱭᱟᱞ ᱴᱤᱪᱟᱨ ᱦᱚᱸ ᱵᱟᱝ ᱠᱚ ᱮᱢ ᱫᱟᱲᱮᱭᱟᱠᱚ ᱠᱟᱱᱟ᱾ ᱟᱫᱚ ᱚᱱᱟ ᱠᱷᱟᱹᱛᱤᱨ ᱛᱮ ᱱᱚᱰᱮᱱ ᱥᱴᱩᱰᱮᱱᱴ ᱠᱚ ᱟᱹᱰᱤ ᱮᱴᱠᱮᱴᱚᱬᱮ ᱦᱩᱭᱩᱜ ᱠᱟᱱᱟ᱾ ᱟᱫᱚ ᱦᱟᱱᱟ ᱱᱟᱣᱟ ᱠᱚᱞᱮᱡᱽ ᱠᱷᱚᱱ ᱴᱤᱪᱟᱨ ᱠᱚ ᱟᱹᱜᱩ ᱠᱟᱛᱮ ᱠᱟᱹᱢᱤ ᱫᱚ ᱪᱟᱞᱟᱜ ᱠᱟᱱ ᱛᱟᱦᱮᱸᱫ ᱠᱟᱱᱟ᱾ ᱟᱨ ᱱᱚᱣᱟ ᱤᱫᱤ ᱠᱟᱛᱮ ᱜᱮ ᱟᱞᱮ ᱯᱨᱤᱱᱥᱤᱯᱟᱞ ᱥᱟᱶ ᱛᱮᱦᱮᱧ ᱱᱟᱜ ᱠᱷᱟᱡ ᱢᱮᱫᱽᱱᱤᱯᱩᱨ ᱡᱮᱞᱟ ᱥᱮᱢᱞᱮᱫ ᱟᱨ ᱦᱮᱰ ᱚᱯᱷᱤᱥ ᱢᱤᱫ ᱠᱟᱛᱮ ᱢᱤᱫᱴᱟᱝ ᱴᱤᱢ, ᱱᱚᱰᱮᱱᱤᱡ ᱡᱟᱦᱟᱸᱭ ᱯᱨᱤᱱᱥᱤᱯᱟᱞ, ᱡᱟᱦᱟᱸᱭ ᱫᱚ ᱱᱤᱛᱚᱜ ᱚᱯᱷᱤᱥᱟᱨ ᱤᱱᱪᱟᱨᱡᱽ ᱠᱚ ᱢᱮᱛᱟᱭ ᱠᱟᱱᱟ ᱠᱚᱞᱮᱡᱽ ᱨᱤᱱᱤᱡ, ᱛᱚ ᱩᱱᱤ ᱜᱚᱢᱠᱮ ᱥᱟᱶ ᱞᱮ ᱧᱟᱯᱟᱢᱮᱱᱟ᱾ ᱟᱨ ᱱᱚᱣᱟ ᱠᱟᱛᱷᱟ ᱦᱚᱸᱞᱮ ᱞᱟᱹᱭ ᱟᱫᱮᱭᱟ ᱡᱮ ᱟᱹᱰᱤ ᱡᱷᱟᱹᱞ ᱡᱷᱟᱹᱞ ᱠᱷᱚᱱ ᱡᱟᱦᱟᱸᱭ ᱜᱤᱫᱽᱨᱟᱹ ᱠᱚ ᱦᱤᱡᱩᱜ ᱠᱟᱱᱟ, ᱡᱟᱛᱮ ᱩᱱᱠᱩ ᱦᱳᱥᱴᱮᱞ ᱨᱮ ᱛᱟᱦᱮᱸ ᱨᱮᱱᱟᱜ ᱵᱮᱵᱚᱥᱛᱷᱟ ᱦᱩᱭᱩᱜ ᱛᱟᱠᱚ ᱢᱟ᱾ ᱪᱮᱫᱟᱜ ᱥᱮ ᱛᱟᱦᱮᱱ ᱡᱟᱭᱜᱟ ᱦᱚᱸ ᱵᱟᱠᱚ ᱧᱟᱢᱟ, ᱢᱟᱪᱮᱫ ᱦᱚᱸ ᱵᱟᱝ ᱠᱚ ᱧᱟᱢ ᱠᱚᱣᱟ, ᱟᱨ ᱵᱳᱭ ᱯᱚᱛᱨᱚ ᱦᱚᱸ ᱚᱱᱠᱟ ᱵᱟᱠᱚ ᱧᱟᱢ ᱮᱫᱟ, ᱟᱠᱚᱣᱟᱜ ᱥᱟᱵᱡᱮᱠᱴ ᱨᱮᱱᱟᱜ ᱵᱳᱭ᱾ ᱱᱚᱰᱮ ᱡᱮᱢᱚᱱ ᱦᱤᱥᱴᱨᱤ, ᱯᱷᱤᱞᱳᱡᱚᱯᱷᱤ ᱟᱨ ᱯᱚᱞ ᱥᱟᱭᱮᱱᱥ ᱛᱮ ᱥᱟᱱᱛᱟᱲᱤ ᱢᱤᱰᱤᱭᱟᱢ ᱛᱮ ᱠᱚ ᱯᱟᱲᱦᱟᱜ ᱠᱟᱱ ᱛᱟᱵᱚᱱᱟ᱾ ᱟᱫᱚ ᱱᱚᱜᱼᱚ ᱱᱚᱣᱟ ᱮᱴᱠᱮᱴᱚᱬᱮ ᱠᱚ ᱡᱟᱛᱮ ᱞᱚᱜᱚᱱ ᱥᱟᱦᱟᱜ ᱢᱟ, ᱱᱚᱣᱟ ᱞᱟᱹᱜᱤᱫ ᱯᱨᱤᱱᱥᱤᱯᱟᱞ ᱜᱚᱢᱠᱮ ᱥᱟᱶ ᱦᱚᱸ ᱜᱟᱞᱢᱟᱨᱟᱣ ᱦᱩᱭᱱᱟ᱾ ᱩᱱᱤ ᱦᱚᱸ ᱠᱟᱛᱷᱟ ᱫᱚᱭ ᱮᱢ ᱠᱟᱫᱟ, ᱦᱮᱸ, ᱱᱚᱣᱟ ᱞᱟᱹᱜᱤᱫ ᱫᱚᱭ ᱪᱷᱩᱴᱟᱹᱣ ᱠᱟᱱᱟ᱾ ᱟᱨ ᱞᱟᱦᱟ ᱫᱷᱟᱣ ᱡᱚᱠᱷᱚᱱ ᱧᱟᱯᱟᱢ ᱦᱩᱭ ᱞᱮᱱᱟ, ᱚᱱᱟ ᱧᱟᱯᱟᱢ ᱯᱚᱨᱮ ᱯᱚᱨᱮ ᱜᱮ ᱩᱱᱤ ᱪᱤᱴᱷᱤ ᱠᱚᱦᱚᱸ ᱠᱩᱞ ᱫᱚᱭ ᱠᱩᱞ ᱠᱟᱫᱟ᱾ ᱞᱟᱹᱭᱫᱟᱭ ᱪᱤᱴᱷᱤ ᱫᱚ ᱱᱮᱜᱼᱮ ᱯᱨᱚᱥᱮᱥ ᱫᱚ ᱮᱦᱚᱵ ᱟᱠᱟᱱᱟ, ᱢᱮᱱᱠᱷᱟᱱ ᱛᱚᱵᱩ ᱠᱟᱹᱡ ᱫᱮᱨᱤᱜ ᱠᱟᱱᱟ᱾ ᱟᱫᱚ ᱮᱱᱛᱮ ᱨᱮᱦᱚᱸ ᱩᱱᱤ ᱫᱚ ᱠᱷᱚᱡᱽ ᱠᱟᱱᱟ ᱡᱟᱦᱟᱸ ᱞᱮᱠᱟᱛᱮ ᱢᱤᱫᱴᱟᱝ ᱥᱴᱚᱯ ᱜᱮᱯ ᱮᱨᱮᱧᱡᱽᱢᱮᱱᱴ ᱠᱟᱛᱮ ᱦᱚᱸ ᱜᱤᱫᱽᱨᱟᱹᱣᱟᱜ ᱯᱚᱲᱟᱥᱩᱱᱟ ᱡᱟᱛᱮ ᱟᱞᱚ ᱠᱷᱚᱛᱤᱜ ᱢᱟ, ᱦᱚᱸᱜᱼᱚ ᱱᱚᱝᱠᱟᱱ ᱠᱟᱛᱷᱟ ᱫᱚᱭ ᱮᱢ ᱠᱟᱫᱟ᱾ ᱪᱮᱫᱟᱜ ᱥᱮ ᱱᱤᱛᱚᱜ ᱱᱚᱣᱟ ᱱᱟᱣᱟ ᱠᱚᱞᱮᱡᱽ ᱠᱟᱱᱟ ᱟᱨ ᱥᱚᱨᱠᱟᱨ ᱦᱚᱸ ᱯᱚᱨᱤᱠᱟᱴᱷᱟᱢᱳ ᱯᱩᱨᱟᱹᱯᱩᱨᱤ ᱟᱹᱣᱨᱤ ᱛᱮᱭᱟᱨ ᱜᱚᱫᱟᱭ, ᱢᱮᱱᱠᱷᱟᱱ ᱥᱟᱱᱟᱢᱟᱜ ᱜᱮ ᱱᱤᱛᱚᱜ ᱫᱚ ᱛᱮᱭᱟᱨ ᱥᱟᱹᱛᱚᱜᱼᱟ ᱢᱮᱱᱛᱮ ᱵᱩᱡᱷᱟᱹᱜ ᱠᱟᱱᱟ᱾ ᱚᱱᱠᱟ ᱟᱡ ᱦᱚᱸᱭ ᱪᱷᱩᱴᱟᱹᱣ ᱠᱟᱱᱟ ᱟᱨ ᱢᱮᱱ ᱠᱟᱫᱟᱭ ᱡᱟᱦᱟᱸ ᱞᱮᱠᱟ ᱜᱮ ᱮᱴᱠᱮᱴᱚᱬᱮ ᱞᱮᱱᱠᱷᱟᱱ ᱟᱵᱚ ᱥᱮᱢᱞᱮᱫ ᱥᱟᱶ ᱫᱚ ᱟᱡ ᱦᱚᱸᱭ ᱡᱳᱜᱟᱡᱳᱜᱟ, ᱟᱵᱚ ᱦᱚᱸ ᱡᱳᱜᱟᱡᱳᱜᱽ ᱫᱚᱭ ᱢᱮᱱ ᱠᱟᱫ ᱵᱚᱱᱟ ᱜᱤᱫᱽᱨᱟᱹ ᱠᱚᱣᱟᱜ ᱥᱟᱨᱛᱷᱚ ᱛᱮ᱾ ᱱᱤᱭᱟᱹ ᱠᱚᱜᱮ ᱜᱟᱞᱢᱟᱨᱟᱣ ᱫᱚ ᱛᱮᱦᱮᱧ ᱦᱩᱭᱱᱟ᱾ ᱡᱷᱟᱲᱜᱨᱟᱢ ᱡᱮᱞᱟ ᱵᱮᱛᱠᱩᱸᱫᱽᱨᱤ ᱰᱟᱹᱦᱤᱨᱮ ᱯᱟᱨᱚᱢᱮᱱ 27 ᱢᱟᱨᱪ ᱚᱞ ᱤᱱᱰᱤᱭᱟ ᱥᱟᱱᱛᱟᱲ ᱥᱮᱢᱞᱮᱫ ᱟᱜ ᱥᱟᱹᱦᱤᱡᱩᱦᱤᱛᱮ ᱢᱤᱫ ᱜᱟᱞᱢᱟᱨᱟᱣ ᱦᱩᱭᱮᱱᱟ᱾ ᱥᱮᱴᱮᱨ ᱞᱮᱱᱟ ᱠᱚ ᱮᱥᱮᱠᱟ ᱯᱚᱪᱷᱤᱢ ᱵᱟᱝᱞᱟ ᱪᱟᱸᱜᱟ ᱥᱩᱛᱨᱮᱛ ᱰᱚᱠᱴᱚᱨ ᱥᱩᱵᱳᱫᱷ ᱦᱟᱸᱥᱫᱟ, ᱯᱟᱨᱥᱮᱛ ᱢᱚᱫᱚᱱ ᱢᱳᱦᱚᱱ ᱵᱟᱥᱠᱮ, ᱥᱮᱢᱞᱮᱫ ᱯᱨᱮᱥᱤᱰᱮᱱᱴ ᱱᱤᱛᱭᱟᱱᱚᱱᱫᱚ ᱦᱮᱢᱵᱨᱚᱢ, ᱯᱚᱫᱽᱢᱚᱥᱨᱤ ᱠᱷᱮᱨᱣᱟᱲ ᱥᱚᱨᱮᱱ ᱮᱢᱟᱱ ᱠᱚ᱾ ᱛᱮᱦᱮᱧ ᱫᱚ ᱜᱟᱞᱢᱟᱨᱟᱣ ᱦᱩᱭᱱᱟ ᱡᱟᱦᱟᱸ ᱚᱞ ᱤᱱᱰᱤᱭᱟ ᱥᱟᱱᱛᱟᱞ ᱥᱮᱢᱞᱮᱫ ᱮ ᱦᱚᱦᱚ ᱠᱮᱫᱟ, ᱱᱚᱣᱟ ᱫᱚ ᱯᱟᱹᱦᱤᱞ ᱨᱮᱱᱟᱜ ᱛᱟᱦᱮᱸ ᱠᱟᱱᱟ ᱚᱞ ᱤᱱᱰᱤᱭᱟ ᱟᱹᱫᱤᱵᱟᱹᱥᱤ ᱥᱟᱱᱛᱟᱞ ᱠᱟᱣᱩᱱᱥᱤᱞ, ᱡᱟᱦᱟᱸ ᱫᱚ 1977 ᱥᱟᱞ ᱨᱮ ᱜᱩᱨᱩ ᱜᱚᱢᱠᱮ ᱯᱨᱮᱡᱮᱱᱴ ᱛᱟᱦᱮᱸ ᱠᱟᱛᱮ ᱱᱚᱣᱟ ᱵᱮᱛᱠᱩᱸᱫᱽᱨᱤ ᱰᱟᱹᱦᱤ ᱨᱮᱜᱮ ᱛᱮᱭᱟᱨ ᱞᱮᱱᱟ 18, 19, 20 ᱯᱷᱮᱵᱽᱨᱩᱣᱟᱨᱤ ᱨᱮ᱾ ᱟᱫᱚ ᱱᱚᱣᱟ ᱠᱚᱢᱤᱴᱤ ᱫᱚ ᱵᱷᱟᱨᱚᱛᱵᱚᱨᱥᱚ ᱨᱮᱱᱟᱜ ᱛᱤᱱᱟᱹᱜ ᱨᱟᱡᱽᱡᱚ ᱠᱚᱢᱤᱴᱤ ᱢᱮᱱᱟᱜᱼᱟ ᱟᱥᱮᱠᱟ, ᱚᱱᱟ ᱨᱮᱱᱟᱜ ᱢᱤᱫᱴᱟᱝ ᱮᱯᱮᱠᱥ ᱵᱚᱰᱤ ᱞᱮᱠᱟᱛᱮ ᱛᱮᱭᱟᱨ ᱞᱮᱱᱟ᱾ ᱢᱮᱱᱠᱷᱟᱱ ᱚᱱᱟ ᱠᱚᱢᱤᱴᱤ ᱟᱹᱰᱤ ᱫᱤᱱ ᱵᱟᱭ ᱠᱟᱹᱢᱤᱭᱮᱫ ᱠᱟᱱ ᱛᱟᱦᱮᱸᱫ᱾ ᱟᱫᱚ ᱛᱟᱭᱚᱢ ᱫᱟᱨᱟᱢ ᱨᱮ 2008 ᱠᱷᱚᱱ ᱚᱞ ᱤᱱᱰᱤᱭᱟ ᱥᱟᱱᱛᱟᱲ ᱥᱮᱢᱞᱮᱫ ᱛᱮᱭᱟᱨ ᱞᱮᱱᱟ᱾ ᱢᱮᱱᱠᱷᱟᱱ ᱩᱱᱤ ᱦᱚᱸ ᱡᱷᱚᱛᱚ ᱟᱥᱮᱠᱟ ᱥᱴᱮᱴ ᱠᱚᱢᱤᱴᱤ ᱵᱟᱭ ᱢᱤᱫ ᱫᱟᱲᱮ ᱠᱟᱣᱟᱫ ᱠᱚᱣᱟ ᱥᱮ ᱩᱱᱠᱩ ᱟᱛᱮ ᱵᱟᱭ ᱠᱟᱹᱢᱤ ᱫᱟᱲᱮ ᱠᱟᱣᱫᱟ᱾ ᱟᱫᱚ ᱛᱮᱦᱮᱧ ᱫᱚ ᱢᱟᱱᱮ ᱥᱚᱢᱚᱭ ᱨᱮᱱᱟᱜ ᱪᱟᱯ ᱛᱮ ᱱᱚᱰᱮ ᱱᱚᱣᱟ ᱠᱚᱢᱤᱴᱤ ᱠᱚ ᱦᱚᱦᱚ ᱞᱟᱜᱼᱟ, ᱡᱷᱚᱛᱚ ᱥᱴᱮᱴ ᱟᱥᱮᱠᱟ ᱠᱚ ᱦᱚᱦᱚᱣᱟᱫ ᱠᱚ ᱛᱟᱦᱮᱸᱫ᱾ ᱟᱫᱚ ᱱᱚᱣᱟ ᱫᱚᱯᱮ ᱵᱟᱲᱟᱭ ᱜᱮ ᱛᱟᱵᱚᱱᱟ, ᱵᱮᱛᱠᱩᱸᱫᱽᱨᱤ ᱰᱟᱹᱦᱤ ᱢᱟ ᱱᱚᱣᱟ ᱯᱚᱪᱷᱤᱢ ᱵᱟᱝᱞᱟ ᱥᱮᱢᱞᱮᱫᱟᱜ ᱛᱟᱨᱮᱱ ᱨᱮᱜᱮ ᱜᱩᱨᱩ ᱜᱚᱢᱠᱮ ᱮᱢ ᱦᱚᱴᱚ ᱟᱠᱟᱫᱼᱟᱭ᱾ ᱡᱚᱠᱷᱚᱱ ᱚᱞ ᱤᱱᱰᱤᱭᱟ ᱟᱹᱫᱤᱵᱟᱹᱥᱤ ᱥᱟᱱᱛᱟᱞ ᱠᱟᱣᱩᱱᱥᱤᱞ ᱛᱮᱭᱟᱨ ᱮᱱᱟ 1977 ᱥᱟᱞ ᱨᱮᱱᱟᱜ 20 ᱯᱷᱮᱵᱽᱨᱩᱣᱟᱨᱤ, ᱩᱱ ᱥᱚᱢᱚᱭ ᱨᱮᱜᱮ ᱡᱟᱦᱟᱸ ᱠᱚᱢᱤᱴᱤ ᱛᱮᱭᱟᱨ ᱞᱮᱱᱟ, ᱩᱱ ᱥᱚᱢᱚᱭ ᱫᱚ ᱵᱤᱦᱟᱨ ᱠᱷᱚᱱ ᱫᱚᱠᱚ ᱛᱟᱦᱮᱸ ᱠᱟᱱᱟ ᱯᱨᱮᱥᱤᱰᱮᱱᱴ, ᱳᱭᱮᱥᱴ ᱵᱮᱝᱜᱚᱞ ᱠᱷᱚᱱ ᱫᱚ ᱛᱟᱦᱮᱸ ᱠᱟᱱᱟᱭ ᱥᱮᱠᱨᱮᱴᱟᱨᱤ ᱡᱮᱱᱟᱨᱮᱞ, ᱟᱨ ᱵᱟᱹᱠᱤ ᱫᱚ ᱡᱷᱚᱛᱚ ᱵᱷᱟᱭᱤᱥ ᱯᱨᱮᱥᱤᱰᱮᱱᱴ ᱟᱨ ᱮᱥᱤᱥᱴᱮᱱᱴ ᱥᱮᱠᱨᱮᱴᱟᱨᱤ ᱡᱮᱱᱟᱨᱮᱞ᱾ ᱟᱫᱚ ᱛᱮᱦᱮᱧ ᱦᱚᱸ ᱚᱱᱟ ᱱᱟᱣᱟ ᱠᱚᱢᱤᱴᱤ ᱢᱤᱫᱴᱟᱝ ᱛᱮᱭᱟᱨ ᱮᱱᱟ᱾ ᱟᱫᱚ ᱚᱱᱟ ᱱᱟᱣᱟ ᱠᱚᱢᱤᱴᱤ ᱨᱮᱫᱚ ᱯᱳᱭᱞᱳ ᱫᱚ ᱵᱤᱦᱟᱨ ᱜᱮ ᱯᱨᱮᱥᱤᱰᱮᱱᱴ ᱫᱚ ᱮᱢ ᱦᱩᱭ ᱞᱮᱱᱟ, ᱢᱮᱱᱠᱷᱟᱱ ᱱᱤᱭᱟᱹ ᱜᱷᱟᱹᱲᱤᱡ ᱟᱨᱦᱚᱸ ᱩᱱᱤ ᱢᱟᱨᱮ ᱯᱨᱮᱥᱤᱰᱮᱱᱴ ᱱᱤᱛᱭᱟᱱᱚᱱᱫᱚ ᱦᱮᱢᱵᱨᱚᱢ, ᱩᱱᱤ ᱜᱮ ᱫᱚᱦᱚ ᱨᱩᱣᱟᱹᱲ ᱦᱩᱭᱩᱜ ᱠᱟᱱᱟ, ᱪᱟᱨᱡᱽ ᱟᱹᱣᱨᱤ ᱦᱮᱱᱰ ᱳᱵᱷᱟᱨ ᱦᱚᱛᱮᱡ ᱛᱮ᱾ ᱟᱨ ᱥᱮᱠᱨᱮᱴᱟᱨᱤ ᱡᱮᱱᱟᱨᱮᱞ ᱫᱚ ᱳᱭᱮᱥᱴ ᱵᱮᱝᱜᱚᱞ ᱟᱥᱮᱠᱟ ᱜᱮ ᱧᱟᱢ ᱠᱮᱫᱟᱭ, ᱢᱮᱱᱮᱠ ᱚᱱᱟ ᱨᱮᱫᱚ ᱤᱧ ᱜᱮ ᱰᱚᱠᱴᱚᱨ ᱥᱩᱵᱳᱫᱷ ᱦᱟᱸᱥᱫᱟ ᱥᱮᱠᱨᱮᱴᱟᱨᱤ ᱡᱮᱱᱟᱨᱮᱞ ᱞᱮᱠᱟᱛᱮ ᱠᱚ ᱵᱟᱪᱷᱟᱣ ᱠᱤᱫᱤᱧᱟ᱾ ᱟᱨ ᱵᱟᱹᱠᱤ ᱡᱷᱚᱛᱚ ᱥᱴᱮᱴ ᱟᱥᱮᱠᱟ ᱨᱮᱱ ᱡᱮᱱᱟᱨᱮᱞ ᱥᱮᱠᱨᱮᱴᱟᱨᱤ ᱠᱚᱫᱚ ᱮᱥᱤᱥᱴᱮᱱᱴ ᱥᱮᱠᱨᱮᱴᱟᱨᱤ ᱡᱮᱱᱟᱨᱮᱞ ᱠᱚ ᱦᱩᱭᱱᱟ, ᱱᱩᱠᱩ ᱡᱷᱟᱲᱠᱷᱚᱸᱰ, ᱩᱲᱤᱥᱥᱟ, ᱟᱥᱟᱢ, ᱵᱤᱦᱟᱨ᱾ ᱟᱨ ᱯᱨᱮᱥᱤᱰᱮᱱᱴ ᱫᱚ ᱡᱷᱚᱛᱚ ᱜᱮ ᱚᱞ ᱤᱱᱰᱤᱭᱟ ᱵᱷᱟᱭᱤᱥ ᱯᱨᱮᱥᱤᱰᱮᱱᱴ ᱠᱚ ᱦᱩᱭᱱᱟ, ᱳᱭᱮᱥᱴ ᱵᱮᱝᱜᱚᱞ, ᱩᱲᱤᱥᱥᱟ, ᱡᱷᱟᱲᱠᱷᱚᱸᱰ, ᱟᱥᱟᱢ ᱟᱨ ᱵᱤᱦᱟᱨ ᱨᱮᱱ᱾ ᱟᱫᱚ ᱱᱚᱣᱟ ᱢᱤᱫᱴᱟᱝ ᱱᱟᱣᱟ ᱯᱟᱹᱣᱲᱤ ᱜᱤᱰᱤ ᱠᱮᱫᱟᱭ ᱚᱱᱟ ᱯᱚᱪᱷᱤᱢ ᱵᱟᱝᱞᱟ ᱥᱮᱢᱞᱮᱫ ᱥᱟᱶ ᱥᱟᱶᱛᱮ ᱵᱷᱟᱨᱚᱛ ᱫᱤᱥᱚᱢ ᱨᱮᱱᱟᱜ ᱥᱟᱱᱟᱢ ᱥᱮᱢᱞᱮᱫ᱾ ᱪᱮᱫᱟᱜ ᱥᱮ ᱵᱷᱟᱨᱚᱛ ᱫᱤᱥᱚᱢ ᱨᱮ ᱥᱮᱢᱞᱮᱫ ᱜᱮ ᱱᱤᱛᱚᱜ ᱮᱠᱢᱟᱛᱨᱚ ᱥᱚᱝᱜᱚᱴᱷᱚᱱ ᱢᱮᱱᱟᱜᱼᱟ, ᱡᱟᱦᱟᱸ ᱨᱮᱫᱚ ᱯᱚᱫᱟᱫᱷᱤᱠᱟᱨ ᱫᱚ ᱡᱷᱚᱛᱚ ᱜᱮ ᱚᱨᱟᱡᱽᱱᱳᱭᱛᱤᱠ ᱥᱚᱝᱜᱚᱴᱷᱚᱱ ᱨᱮᱱ ᱠᱟᱱᱟ ᱠᱚ᱾ ᱟᱨ ᱱᱩᱠᱩ ᱫᱚ ᱤᱞᱮᱠᱥᱚᱱ ᱦᱚᱸ ᱵᱟᱠᱚ ᱠᱚᱱᱴᱮᱥᱴᱟ᱾ ᱱᱩᱠᱩ ᱫᱚ ᱟᱭᱳ ᱟᱲᱟᱝ ᱛᱮ ᱚᱞᱚᱜ ᱥᱮᱬᱟ ᱞᱟᱹᱜᱤᱫ ᱡᱟᱦᱟᱸ ᱞᱟᱹᱲᱦᱟᱹᱭ ᱚᱞᱪᱤᱠᱤ ᱛᱟᱞᱟᱛᱮ, ᱱᱚᱣᱟ ᱞᱟᱹᱲᱦᱟᱹᱭ ᱠᱚ ᱛᱚᱸᱜᱮ ᱤᱫᱤ ᱠᱟᱫᱟ᱾ ᱮᱵᱚᱝ ᱯᱚᱪᱷᱤᱢ ᱵᱟᱝᱞᱟ ᱥᱮᱢᱞᱮᱫ ᱫᱚ 22 ᱰᱤᱥᱮᱢᱵᱚᱨ 2003 ᱥᱟᱞ ᱨᱮ ᱵᱷᱟᱨᱚᱛ ᱨᱤᱱᱤᱡ ᱯᱨᱚᱫᱷᱟᱱ ᱢᱚᱱᱛᱨᱤ ᱚᱴᱚᱞ ᱵᱤᱦᱟᱨᱤ ᱵᱟᱡᱽᱯᱮᱭᱤ ᱥᱟᱶ ᱡᱚᱠᱷᱚᱱ ᱠᱚ ᱜᱟᱞᱢᱟᱨᱟᱣ ᱞᱮᱱᱟ, ᱯᱟᱹᱨᱥᱤ ᱠᱚ ᱥᱮᱞᱮᱫ ᱦᱚᱪᱚ ᱞᱮᱫᱟ, ᱩᱱ ᱚᱠᱛᱚ ᱨᱮᱦᱚᱸ ᱤᱧ ᱫᱚ ᱚᱸᱰᱮᱧ ᱛᱟᱦᱮᱸ ᱠᱟᱱᱟ᱾ ᱟᱨ ᱯᱚᱪᱷᱤᱢ ᱵᱟᱝᱞᱟ ᱨᱮᱜᱮ ᱯᱟᱹᱨᱥᱤ ᱥᱮᱞᱮᱫ ᱦᱚᱪᱚ ᱠᱟᱛᱮ ᱥᱟᱨᱟ ᱵᱷᱟᱨᱚᱛ ᱫᱤᱥᱚᱢ ᱨᱮᱱ ᱥᱟᱱᱛᱟᱲ ᱚᱱᱟ ᱛᱮᱠᱚ ᱩᱯᱚᱠᱟᱨᱚᱜ ᱠᱟᱱᱟ᱾ ᱯᱚᱪᱷᱤᱢ ᱵᱟᱝᱞᱟ ᱨᱮ ᱛᱮᱦᱮᱧ ᱟᱴᱴᱤ ᱵᱤᱥᱥᱚᱵᱤᱫᱽᱫᱟᱞᱚᱭ ᱨᱮ ᱥᱟᱱᱛᱟᱲᱤ ᱛᱮ ᱯᱟᱲᱦᱟᱣ ᱪᱟᱞᱟᱜ ᱠᱟᱱᱟ, ᱜᱨᱮᱡᱩᱭᱮᱥᱚᱱ ᱠᱷᱚᱱ ᱢᱟᱥᱴᱟᱨ ᱰᱤᱜᱽᱨᱤ ᱦᱟᱹᱵᱤᱡ, ᱮᱵᱚᱝ 52ᱴᱤ ᱠᱚᱞᱮᱡᱽ ᱨᱮ ᱚᱱᱟ ᱯᱟᱲᱦᱟᱣ ᱪᱟᱞᱟᱜ ᱠᱟᱱᱟ, ᱮᱵᱚᱝ ᱯᱨᱟᱭ 48ᱴᱤ ᱥᱠᱩᱞ ᱨᱮ ᱥᱟᱱᱛᱟᱲᱤ ᱢᱤᱰᱤᱭᱟᱢ ᱪᱟᱹᱞᱩ ᱟᱠᱟᱱᱟ 2008 ᱥᱟᱞ ᱠᱷᱚᱱ᱾ ᱟᱫᱚ ᱱᱚᱜᱼᱚᱭ ᱡᱮ ᱱᱩᱱᱟᱹᱜ ᱮ ᱠᱟᱹᱢᱤ ᱠᱟᱫᱟ, ᱚᱱᱟᱛᱮ ᱱᱩᱭ ᱯᱚᱪᱷᱤᱢ ᱵᱟᱝᱞᱟ ᱥᱮᱢᱞᱮᱫ ᱨᱤᱱᱤᱡ ᱡᱮᱱᱟᱨᱮᱞ ᱥᱮᱠᱨᱮᱴᱟᱨᱤ, ᱥᱮᱠᱨᱮᱴᱟᱨᱤ ᱡᱮᱱᱟᱨᱮᱞ ᱞᱮᱠᱟᱛᱮ ᱟᱸᱜᱤᱵᱷᱟᱨ ᱫᱚᱠᱚ ᱮᱢᱟᱫᱮᱭᱟ ᱱᱚᱣᱟ ᱦᱟᱣᱩᱥ᱾ ᱟᱫᱚ ᱥᱮᱞᱮᱫ ᱠᱚ ᱛᱟᱦᱮᱸ ᱠᱟᱱᱟ ᱱᱚᱰᱮ ᱡᱷᱚᱛᱚ ᱯᱮᱭᱟ ᱥᱴᱮᱴ ᱠᱷᱚᱱ᱾ ᱟᱫᱚ ᱦᱤᱡᱩᱜ ᱠᱟᱱ 24 ᱮᱯᱨᱤᱞ ᱟᱨᱦᱚᱸ ᱢᱤᱫᱴᱟᱝ ᱫᱩᱯᱲᱩᱵ ᱫᱚᱦᱚ ᱦᱩᱭ ᱠᱟᱱᱟ᱾ ᱛᱚᱵᱮ ᱱᱚᱣᱟ ᱢᱤᱫᱴᱟᱝ ᱟᱹᱰᱤ ᱨᱟᱹᱥᱠᱟᱹ ᱨᱮᱱᱟᱜ ᱠᱷᱚᱵᱚᱨ ᱫᱚ ᱱᱚᱣᱟ ᱡᱮ ᱱᱮᱜᱼᱮ ᱯᱳᱭᱞᱳ ᱟᱹᱰᱤ ᱫᱤᱱ ᱛᱟᱭᱚᱢ ᱯᱚᱪᱷᱤᱢ ᱵᱟᱝᱞᱟ ᱥᱟᱶ ᱥᱟᱶᱛᱮ ᱟᱥᱟᱢ, ᱵᱤᱦᱟᱨ, ᱩᱲᱤᱥᱥᱟ, ᱡᱷᱟᱲᱠᱷᱚᱸᱰ ᱥᱟᱱᱟᱢ ᱥᱮᱢᱞᱮᱫ ᱠᱚᱠᱚ ᱦᱮᱸ ᱥᱟᱹᱨᱤ ᱠᱟᱣᱫᱟ ᱡᱮ ᱟᱵᱚ ᱚᱞ ᱤᱱᱰᱤᱭᱟ ᱠᱚᱢᱤᱴᱤ ᱫᱚ ᱛᱮᱭᱟᱨ ᱛᱮᱜᱮ ᱦᱩᱭᱩᱜ ᱛᱟᱵᱚᱱᱟ᱾ ᱪᱮᱫᱟᱜ ᱥᱮ ᱱᱚᱰᱮ ᱢᱮᱫᱠᱩᱸᱫᱽᱨᱤ ᱰᱟᱹᱦᱤ ᱨᱮ ᱯᱮᱭᱟ ᱵᱚᱸᱜᱟ ᱛᱷᱟᱱ ᱢᱮᱱᱟᱜ ᱛᱟᱵᱚᱱᱟ, ᱚᱱᱚᱞ ᱵᱚᱸᱜᱟ ᱛᱷᱟᱱ, ᱠᱟᱹᱯᱤ ᱦᱟᱲᱟᱢ ᱛᱷᱟᱱ ᱟᱨ ᱢᱤᱫᱴᱟᱝ ᱫᱤᱥᱚᱢ ᱡᱟᱦᱮᱨ ᱢᱮᱱᱟᱜᱼᱟ᱾ ᱟᱫᱚ ᱱᱚᱣᱟ ᱠᱚ ᱠᱟᱹᱡ ᱚᱯᱚᱵᱤᱛᱨᱚᱭᱮᱫ ᱛᱟᱵᱚᱱᱟ ᱠᱚ, ᱮᱴᱟᱜ ᱡᱟᱹᱛ ᱠᱚ ᱠᱚ ᱵᱚᱞᱚᱱ ᱠᱟᱱᱟ᱾ ᱱᱚᱣᱟ ᱠᱚ ᱮᱴᱮᱫ ᱮᱥᱮᱫ ᱨᱮᱱᱟᱜ ᱠᱟᱹᱢᱤ ᱢᱮᱱᱟᱜ ᱛᱟᱵᱚᱱᱟ, ᱱᱚᱣᱟ ᱯᱨᱚᱴᱮᱠᱥᱚᱱ ᱨᱮᱱᱟᱜ ᱠᱟᱹᱢᱤ ᱢᱮᱱᱟᱜ ᱛᱟᱵᱚᱱᱟ᱾ ᱟᱨ ᱜᱩᱨᱩ ᱜᱚᱢᱠᱮ ᱱᱚᱰᱮ ᱡᱟᱦᱟᱸ ᱡᱮᱜᱮᱛ ᱵᱤᱨᱫᱟᱹᱜᱟᱲ ᱛᱮᱭᱟᱨ ᱞᱟᱹᱜᱤᱫ ᱛᱮ ᱱᱚᱣᱟ ᱫᱟᱱ ᱦᱟᱥᱟ ᱫᱚᱠᱚ ᱫᱟᱱ ᱟᱫᱮ ᱛᱟᱦᱮᱸᱫ ᱟᱵᱚ ᱱᱚᱣᱟ ᱠᱚᱨᱮᱱ ᱜᱩᱱᱤ ᱜᱩᱨᱤᱵ ᱠᱚ, ᱩᱱᱠᱩᱣᱟᱜ ᱠᱩᱠᱢᱩ ᱥᱟᱹᱨᱤ ᱞᱟᱹᱜᱤᱫ ᱛᱮᱜᱮ ᱛᱮᱦᱮᱧ ᱱᱚᱣᱟ ᱱᱟᱣᱟ ᱠᱚᱢᱤᱴᱤ ᱫᱚ ᱛᱮᱭᱟᱨ ᱦᱩᱭᱱᱟ᱾ ᱤᱧᱟᱹᱜ ᱧᱩᱛᱩᱢ ᱫᱚ ᱢᱚᱫᱚᱱ ᱢᱳᱦᱚᱱ ᱵᱟᱥᱠᱮ, ᱟᱨ ᱯᱚᱫᱽ ᱫᱚ ᱦᱩᱭᱩᱜ ᱠᱟᱱ ᱛᱟᱹᱞᱤᱧᱟ ᱮᱥᱮᱠᱟ ᱳᱭᱮᱥᱴ ᱵᱮᱝᱜᱚᱞ ᱨᱮᱱ ᱯᱟᱨᱥᱮᱛ ᱜᱚᱢᱠᱮ᱾ ᱟᱪᱪᱷᱟ, ᱛᱮᱦᱮᱧ ᱱᱚᱰᱮ ᱡᱮ ᱜᱟᱞᱚᱪ ᱟᱠᱷᱲᱟ ᱥᱟᱯᱲᱟᱣ ᱞᱮᱱ ᱛᱟᱦᱮᱸᱫ, ᱱᱚᱰᱮ ᱪᱮᱫ ᱯᱮ ᱜᱚᱴᱟ ᱠᱮᱫᱟ? ᱟᱫᱚ ᱛᱮᱦᱮᱧ ᱫᱚ ᱯᱮᱭᱟ ᱯᱚᱱᱚᱛ ᱠᱷᱚᱱᱟᱜ ᱜᱮᱠᱚ ᱦᱮᱡ ᱞᱮᱱ ᱛᱟᱦᱮᱸ ᱠᱟᱱ, ᱵᱟᱨᱭᱟ ᱯᱚᱱᱚᱛ ᱠᱷᱚᱱ ᱫᱚ ᱵᱟᱠᱚ ᱦᱮᱡ ᱫᱟᱲᱮ ᱠᱟᱣᱫᱟ᱾ ᱟᱫᱚ ᱯᱮᱭᱟ ᱯᱚᱱᱚᱛ ᱨᱮᱱ ᱡᱷᱚᱛᱚ ᱮᱥᱮᱠᱟ ᱥᱴᱮᱴ ᱯᱨᱮᱥᱤᱰᱮᱱᱴ, ᱡᱮᱱᱟᱨᱮᱞ ᱥᱮᱠᱨᱮᱴᱟᱨᱤ ᱠᱚ ᱦᱮᱡ ᱠᱟᱛᱮ, ᱟᱨ ᱱᱚᱜᱼᱚ ᱱᱟ ᱜᱮᱞᱮ ᱴᱷᱟᱲᱚ ᱠᱮᱫᱟ᱾ ᱟᱨ ᱴᱷᱟᱲᱚ ᱨᱮᱱᱟᱜ ᱞᱟᱹᱠᱛᱤ ᱦᱚᱸ ᱛᱟᱦᱮᱸ ᱠᱟᱱᱟ ᱡᱮ ᱡᱷᱚᱛᱚ ᱮᱯᱮᱠᱥ ᱵᱚᱰᱤ ᱛᱚ, ᱡᱷᱚᱛᱚ ᱥᱴᱮᱴ ᱟᱛᱮ ᱢᱤᱫᱴᱟᱝ ᱱᱚᱣᱟ ᱫᱚ ᱮᱯᱮᱠᱥ ᱵᱚᱰᱤ᱾ ᱟᱫᱚ ᱮᱯᱮᱠᱥ ᱵᱚᱰᱤ ᱨᱮᱱ ᱩᱱᱠᱩ ᱢᱟᱲᱛᱮ ᱠᱚᱜᱮ ᱛᱮᱦᱮᱧ ᱡᱟᱦᱟᱸ ᱠᱚ ᱥᱮᱴᱮᱨ ᱞᱮᱱᱟ, ᱩᱱᱠᱩ ᱜᱮ ᱱᱚᱣᱟ ᱠᱚ ᱴᱷᱟᱲᱚ ᱠᱮᱫᱟ ᱡᱮ ᱡᱟᱣ ᱡᱟᱦᱟᱸ ᱛᱟᱦᱮᱸ ᱠᱟᱱᱟ ᱯᱟᱨᱥᱮᱛ ᱞᱮᱠᱟ ᱛᱮᱫᱚ ᱱᱟᱜ ᱠᱷᱟᱱ ᱛᱟᱦᱮᱱ ᱜᱮᱭᱟ ᱱᱤᱛᱭᱟᱱᱚᱱᱫᱚ ᱵᱟᱹᱵᱩ, ᱦᱮᱸ, ᱟᱨ ᱥᱮᱠᱨᱮᱴᱟᱨᱤ ᱡᱮᱱᱟᱨᱮᱞ ᱞᱮᱠᱟᱛᱮ, ᱯᱨᱮᱥᱤᱰᱮᱱᱴ, ᱟᱨ ᱚᱱᱟ ᱢᱟ ᱮᱱᱠᱷᱟᱱ ᱛᱮᱦᱮᱧ ᱫᱚ ᱱᱚᱝᱠᱟ ᱜᱮ, ᱥᱟᱱᱟᱢ ᱠᱚ ᱱᱟᱯᱟᱭ ᱵᱚᱱ ᱛᱟᱦᱮᱱ ᱢᱟ, ᱡᱟᱣᱜᱮ ᱥᱟᱹᱨᱤ ᱱᱤᱭᱩᱡᱽ ᱵᱚᱱ ᱧᱮᱞ ᱤᱫᱤ ᱢᱟ᱾ ᱥᱟᱱᱟᱢ ᱠᱚᱜᱮ ᱡᱚᱦᱟᱨ᱾